ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱛᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱣ ᱫᱤᱱ ᱞᱮᱠᱟᱜᱮ ᱛᱮᱦᱮᱧ ᱦᱚᱸ, ᱛᱮᱦᱮᱧ ᱫᱚ ᱦᱚᱞᱟ ᱠᱷᱚᱱ ᱫᱚ ᱟᱹᱰᱤ ᱩᱥᱟᱹᱨᱟ ᱫᱷᱟᱨᱟᱧ ᱵᱮᱨᱮᱫ ᱟᱠᱟᱱ ᱛᱟᱵᱚᱱᱟ, ᱪᱮᱫᱟᱜ ᱥᱮ ᱦᱚᱞᱟ ᱡᱟᱦᱟᱸ ᱦᱟᱱᱛᱮ ᱪᱟᱞᱟᱣ ᱦᱩᱭ ᱞᱮᱱ ᱛᱟᱦᱮᱸᱫ ᱵᱟᱹᱨᱭᱟᱹᱛᱚᱜ ᱠᱷᱚᱱ, ᱦᱚᱞᱟ ᱫᱚ ᱵᱟᱝ, ᱢᱟᱦᱫᱮᱨᱚᱜ ᱡᱟᱦᱟᱸ ᱪᱟᱞᱟᱣ ᱦᱩᱭ ᱞᱮᱱ ᱛᱟᱦᱮᱸᱫ, ᱦᱚᱞᱟ ᱫᱚ ᱟᱹᱰᱤ ᱵᱮᱲᱟᱧ ᱵᱮᱨᱮᱫ ᱞᱮᱱᱟ᱾ ᱛᱮᱦᱮᱧ ᱫᱚ ᱟᱹᱰᱤ ᱥᱮᱛᱟᱜ ᱧᱚᱜ ᱨᱮᱜᱮᱧ ᱵᱮᱨᱮᱫ ᱟᱠᱟᱱ ᱛᱟᱵᱚᱱᱟ, ᱮᱱᱟᱝ ᱧᱚᱜ ᱨᱮᱜᱮ ᱵᱮᱨᱮᱫ ᱦᱩᱭ ᱟᱠᱟᱱ ᱛᱮ ᱚᱲᱟᱜ ᱨᱮᱱᱟᱜ ᱠᱤᱪᱷᱩ ᱠᱟᱹᱢᱤ ᱠᱚ ᱠᱟᱹᱢᱤ ᱯᱩᱨᱟᱹ ᱠᱚᱢᱯᱞᱤᱴ ᱩᱛᱟᱹᱨ ᱦᱩᱭᱮᱱ ᱛᱮ ᱫᱟᱹᱛᱟᱹᱱ ᱯᱷᱟᱨᱪᱟ ᱠᱟᱛᱮᱫ ᱠᱟᱹᱴᱤᱡ ᱵᱟᱨᱭᱟ ᱜᱟᱱ ᱨᱩᱴᱤ ᱡᱚᱢ ᱵᱟᱲᱟ ᱦᱩᱭᱱᱟ᱾ ᱱᱚᱜᱼᱚᱭ ᱱᱤᱛᱚᱜ ᱟᱨ ᱱᱚᱣᱟ ᱵᱮᱠᱜᱨᱟᱣᱩᱱᱰ ᱫᱷᱟᱨᱮ ᱜᱤᱧ ᱦᱮᱡ ᱟᱠᱟᱱ ᱛᱟᱵᱚᱱᱟ, ᱪᱮᱫᱟᱜ ᱥᱮ ᱦᱟᱱᱟ ᱫᱷᱟᱨᱮ ᱫᱚ ᱟᱹᱣᱨᱤᱧ ᱪᱟᱞᱟᱜ ᱛᱟᱵᱚᱱᱟ᱾ ᱱᱚᱛᱮ ᱠᱷᱚᱱᱟᱜ ᱜᱮ ᱱᱚᱰᱮᱱᱟᱜ, ᱱᱚᱣᱟ ᱫᱷᱟᱨᱮ ᱫᱚᱧ ᱦᱤᱡᱩᱜ ᱛᱟᱵᱚᱱᱟ ᱱᱚᱣᱟ ᱠᱟᱨᱚᱱ ᱛᱮᱜᱮ, ᱱᱚᱰᱮᱱᱟᱜ ᱢᱟᱱᱮ ᱪᱮᱫ ᱠᱚ ᱞᱟᱹᱭᱟ ᱠᱚ, ᱱᱚᱰᱮᱱᱟᱜ ᱫᱚ ᱵᱷᱟᱜᱮ ᱢᱤᱫᱴᱟᱝ ᱥᱮᱛᱟᱜ ᱯᱟᱹᱞᱤ ᱨᱮᱱᱟᱜ ᱚᱭᱮᱫᱟᱨᱴᱟᱜ ᱟᱹᱰᱤ ᱪᱮᱦᱨᱟ ᱛᱟᱦᱮᱱᱟ᱾ ᱛᱟᱨᱯᱚᱨ ᱱᱤᱨᱤᱵᱤᱞᱤ ᱧᱚᱜ, ᱚᱠᱚᱭᱟᱜ ᱦᱚᱸ ᱨᱟᱦᱟ ᱨᱚᱦᱚᱲ ᱪᱮᱫ ᱦᱚᱸ ᱵᱟᱝ ᱟᱸᱡᱚᱢᱚᱜᱼᱟ, ᱟᱹᱰᱤ ᱡᱩᱛ ᱛᱟᱦᱮᱱᱟ ᱱᱚᱣᱟ ᱫᱷᱟᱨᱮ᱾ ᱟᱨ ᱦᱟᱱᱟ ᱥᱟᱢᱟᱝ ᱫᱷᱟᱨᱮ ᱢᱟ ᱥᱟᱨᱟ ᱜᱷᱟᱹᱲᱤ ᱦᱚᱲ, ᱟᱞᱮ ᱫᱚ ᱯᱩᱨᱟᱹ ᱥᱟᱸᱜᱮ ᱯᱷᱮᱢᱮᱞᱤ ᱢᱮᱱᱟᱜ ᱞᱮᱭᱟ, ᱚᱱᱟ ᱠᱷᱟᱹᱛᱤᱨ ᱛᱮ ᱦᱟᱱᱟ ᱫᱷᱟᱨᱮ ᱫᱚ ᱫᱚᱢᱮ ᱪᱮᱸ ᱪᱚᱸ ᱠᱚ ᱜᱳᱞ ᱠᱟᱜᱼᱟ᱾ ᱜᱤᱫᱽᱨᱟᱹ ᱯᱤᱫᱽᱨᱟᱹ ᱢᱟ ᱢᱮᱱᱟᱜ ᱠᱚᱜᱮᱭᱟ, ᱛᱟᱨᱯᱚᱨ ᱟᱹᱰᱤ ᱟᱛᱷᱟᱢ ᱤᱭᱟᱹ ᱛᱟᱦᱮᱱ ᱜᱮᱭᱟ ᱟᱨᱠᱤ᱾ ᱟᱨ ᱛᱮᱦᱮᱧ ᱫᱚ ᱥᱮᱛᱟᱜ ᱥᱮᱛᱟᱜ ᱜᱮ ᱦᱟᱸᱜ ᱠᱷᱟᱡ ᱢᱮᱨᱚᱢ ᱵᱚᱱ ᱤᱫᱤ ᱠᱚᱣᱟ ᱦᱟᱱᱛᱮ, ᱦᱟᱱᱛᱮ ᱨᱮᱵᱚ ᱟᱹᱛᱤᱧ ᱵᱟᱲᱟ ᱠᱚᱛᱮ ᱟᱹᱰᱤ ᱩᱥᱟᱹᱨᱟ ᱫᱷᱟᱨᱟ ᱜᱮᱵᱚᱱ ᱦᱤᱡᱩᱜᱼᱟ᱾ ᱟᱨ ᱢᱤᱫᱴᱟᱝ ᱛᱮᱦᱮᱧ ᱫᱚ ᱟᱞᱮ ᱱᱚᱰᱮ ᱜᱩᱲᱫᱟᱹ ᱠᱷᱮᱞᱳᱰ ᱦᱮᱯᱨᱟᱣ ᱢᱮᱱᱟᱜᱼᱟ ᱦᱟᱸᱜ ᱠᱷᱟᱡ, ᱛᱮᱦᱮᱧ ᱠᱷᱚᱱᱟᱜ ᱜᱮ ᱥᱴᱟᱨᱴᱤᱝ ᱠᱟᱱᱟ, ᱛᱮᱦᱮᱧ ᱜᱟᱯᱟ ᱵᱟᱨᱥᱤᱧ ᱦᱩᱭᱩᱜᱼᱟ, ᱛᱟᱨᱯᱚᱨᱮᱨ ᱫᱤᱱ ᱫᱚ ᱦᱩᱞ ᱢᱟᱦᱟ ᱧᱩᱨᱩᱜ ᱠᱟᱱᱟ᱾ ᱦᱩᱞ ᱢᱟᱦᱟ ᱠᱚᱨᱮᱱᱟᱜ ᱦᱚᱸ ᱵᱞᱚᱜ ᱦᱤᱡᱩᱜ ᱛᱟᱵᱚᱱᱟ, ᱛᱮᱦᱮᱧ ᱦᱚᱸ ᱦᱟᱸᱜ ᱤᱧ ᱫᱮᱠᱷᱟᱣ ᱟᱵᱚᱱ ᱠᱟᱱᱟ ᱦᱟᱸᱜ ᱠᱷᱟᱡ᱾ ᱱᱤᱛᱚᱜ ᱵᱟᱡᱟᱜ ᱠᱟᱱᱟ ᱛᱤᱱᱟᱹᱜ? ᱱᱤᱛᱚᱜ 6ᱴᱟ 7ᱴᱟ ᱞᱮᱠᱟ ᱥᱟᱰᱮ ᱠᱟᱱᱟ, 10ᱴᱟ ᱥᱮᱫ ᱠᱷᱚᱱᱟᱜ ᱠᱷᱮᱞᱳᱰ ᱦᱮᱯᱨᱟᱣ ᱫᱚ ᱛᱮᱦᱮᱧᱟᱜ ᱫᱚ ᱟᱨᱟᱢᱵᱷᱚᱜᱼᱟ᱾ ᱟᱨ ᱛᱮᱦᱮᱧᱟᱜ ᱚᱭᱮᱫᱟᱨ ᱞᱮᱠᱟᱛᱮ ᱡᱩᱫᱤ ᱵᱚᱱ ᱠᱟᱛᱷᱟᱭᱟ ᱥᱮ, ᱟᱹᱰᱤ ᱱᱟᱯᱟᱭ ᱧᱚᱜ ᱚᱭᱮᱫᱟᱨ ᱢᱮᱱᱟᱜᱼᱟ᱾ ᱦᱚᱞᱟ ᱦᱚᱸ ᱠᱤᱱᱛᱩ ᱥᱮᱛᱟᱜ ᱵᱮᱲᱟ ᱫᱚ ᱱᱚᱝᱠᱟ ᱜᱮ ᱟᱹᱰᱤ ᱱᱟᱯᱟᱭ ᱥᱟᱺᱦᱤᱡ ᱮ ᱚᱭᱮᱫᱟᱨ ᱞᱮᱫ ᱛᱟᱵᱚᱱᱟᱭ᱾ ᱟᱨ ᱚᱱᱠᱟ 12ᱴᱟ 1ᱴᱟ ᱥᱮᱫ ᱠᱷᱚᱱᱟᱜ ᱫᱚ ᱟᱫᱚ ᱫᱚᱢᱮ ᱥᱚᱠᱛᱚ ᱥᱟᱺᱦᱤᱡ ᱜᱮ ᱫᱟᱜ ᱟᱠᱟᱫᱟᱭ᱾ ᱟᱨ ᱛᱮᱦᱮᱧᱟᱜ ᱚᱭᱮᱫᱟᱨ ᱦᱚᱸ ᱢᱚᱴᱟᱢᱩᱴᱤ ᱡᱷᱚᱛᱚ ᱠᱷᱚᱱᱟᱜ ᱱᱟᱯᱟᱭ ᱜᱮᱭᱟ ᱥᱮᱛᱟᱜ ᱯᱟᱹᱞᱤ ᱫᱚ᱾ ᱟᱨ ᱛᱤᱠᱤᱱ ᱥᱮᱫ ᱛᱮᱦᱚᱸᱭ ᱫᱟᱜ ᱫᱟᱲᱮᱭᱟᱜᱼᱟ᱾ ᱫᱟᱜ ᱫᱚ ᱱᱟᱯᱟᱭ ᱡᱤᱱᱤᱥ ᱠᱟᱱᱟ, ᱦᱮᱡ ᱞᱮᱱᱠᱷᱟᱱ ᱛᱚ ᱟᱹᱰᱤ ᱵᱷᱟᱜᱮ ᱡᱤᱱᱤᱥ ᱠᱟᱱᱟ, ᱛᱚ ᱦᱮᱡ ᱦᱚᱸ ᱫᱚᱨᱠᱟᱨ ᱢᱮᱱᱟᱜᱼᱟ᱾ ᱟᱹᱰᱤ ᱫᱤᱱ ᱯᱚᱨᱮ ᱦᱚᱞᱟ ᱫᱚᱭ ᱫᱟᱜ ᱟᱠᱟᱫ ᱛᱮ ᱡᱟᱭᱦᱳᱠ ᱵᱷᱟᱜᱮ ᱠᱟᱱᱟ᱾ ᱟᱞᱮᱭᱟᱜ ᱱᱚᱣᱟ ᱰᱟᱹᱦᱤ ᱡᱟᱦᱟᱸ ᱠᱷᱮᱞᱳᱰ ᱜᱚᱰᱟ ᱛᱟᱞᱮ, ᱚᱸᱰᱮ ᱫᱚ ᱮᱠᱫᱚᱢ ᱦᱚᱸᱜᱼᱚ ᱱᱚᱝᱠᱟ ᱯᱷᱟᱨᱪᱟ ᱯᱷᱟᱹᱨᱪᱤ ᱜᱮ, ᱜᱷᱟᱥ ᱜᱮ ᱵᱟᱹᱱᱩᱜᱼᱟ᱾ ᱢᱟᱱᱮ ᱱᱩᱱᱟᱹᱜ ᱦᱚᱲ ᱱᱩᱱᱟᱹᱜ ᱦᱟᱨ ᱛᱮᱠᱚ ᱯᱨᱮᱠᱴᱤᱥ ᱠᱟᱫᱟ ᱠᱚ ᱚᱸᱰᱮ, ᱟᱞᱮ ᱱᱩᱠᱩ ᱟᱛᱳ ᱜᱟᱛᱮ ᱠᱚᱲᱟ ᱠᱚ, ᱟᱞᱮ ᱨᱮᱱ ᱱᱚᱣᱟ ᱠᱞᱟᱵᱽ ᱠᱚᱲᱟ ᱠᱚ ᱡᱟ ᱦᱟᱨ ᱛᱮᱠᱚ ᱯᱨᱮᱠᱴᱤᱥ ᱠᱟᱫᱟ, ᱯᱩᱨᱟᱹ ᱱᱚᱝᱠᱟ ᱠᱚ ᱯᱷᱟᱨᱪᱟ ᱯᱷᱟᱹᱨᱪᱤ ᱩᱛᱟᱹᱨ ᱠᱟᱫᱟ ᱠᱚ᱾ ᱚᱸᱰᱮ ᱫᱚ ᱜᱷᱟᱥ ᱜᱮ ᱵᱟᱹᱱᱩᱜᱼᱟ᱾ ᱡᱩᱫᱤ ᱵᱟᱭ ᱫᱟᱜ ᱞᱮᱠᱷᱟᱱ ᱥᱮ ᱱᱟᱥᱮᱱᱟᱜ ᱡᱩᱫᱤ ᱵᱷᱤᱸᱫᱟᱹᱲ ᱮᱢᱟᱱ ᱠᱚᱜᱼᱟ ᱠᱤᱝᱵᱟ ᱧᱩᱨᱦᱟᱹ ᱮᱢᱟᱱᱚᱜ ᱟᱢ, ᱟᱫᱚ ᱱᱚᱣᱟ ᱠᱚᱫᱚ ᱪᱷᱤᱞᱟᱹ ᱪᱷᱤᱞᱤ ᱩᱛᱟᱹᱨ ᱠᱚᱜᱼᱟ᱾ ᱧᱮᱞᱟᱵᱚᱱ ᱚᱸᱰᱮ ᱦᱟᱸᱜ ᱪᱟᱞᱟᱜ ᱟᱵᱚᱱ᱾ ᱟᱨ ᱛᱮᱦᱮᱧ ᱚᱸᱰᱮ ᱫᱚ ᱦᱟᱸᱜ ᱤᱧ ᱦᱚᱸ ᱚᱱᱛᱮ ᱟᱹᱣᱨᱤᱧ ᱪᱟᱞᱟᱜᱼᱟ ᱦᱟᱸᱜ ᱠᱷᱟᱡ, ᱱᱤᱛᱚᱜ ᱜᱮ ᱚᱱᱛᱮᱧ ᱪᱟᱞᱟᱜᱼᱟ᱾ ᱟᱨ ᱱᱚᱛᱮ ᱦᱟᱸᱜ ᱢᱮᱨᱚᱢᱤᱧ ᱤᱫᱤ ᱠᱚᱛᱮ ᱚᱱᱛᱮᱱᱟᱜ ᱠᱟᱹᱢᱤ ᱦᱚᱸ ᱠᱟᱹᱴᱤᱡ ᱠᱟᱹᱴᱤᱡ ᱤᱧ ᱜᱚᱲᱚ ᱟᱠᱚᱣᱟ᱾ ᱟᱨ ᱱᱚᱛᱮ ᱦᱟᱸᱜ 10ᱴᱟ ᱱᱚᱣᱟ ᱫᱷᱟᱨᱮ ᱫᱷᱟᱹᱵᱤᱡ ᱫᱚ ᱦᱟᱸᱜ ᱚᱲᱟᱜ ᱨᱮᱱᱟᱜ ᱠᱤᱪᱷᱩ ᱠᱟᱹᱢᱤ ᱛᱟᱦᱮᱸ ᱦᱩᱭᱩᱜᱼᱟ, ᱟᱨ 10ᱴᱟ ᱯᱚᱨ ᱠᱷᱚᱱᱟᱜ ᱫᱚ ᱠᱷᱟᱡ ᱦᱟᱱᱛᱮ ᱨᱮᱦᱚᱸ ᱛᱟᱦᱮᱸ ᱦᱩᱭᱩᱜᱼᱟ᱾ ᱟᱨ ᱚᱲᱟᱜ ᱠᱚᱨᱮ ᱫᱚ ᱤᱥᱤᱱ ᱵᱟᱥᱟᱝ ᱠᱚᱫᱚ ᱠᱚᱢᱯᱞᱤᱴ ᱩᱛᱟᱹᱨ ᱟᱠᱟᱱᱟ, ᱩᱛᱩ ᱠᱚᱜᱮ ᱟᱹᱣᱨᱤᱭᱟᱜᱼᱟ᱾ ᱪᱚᱞᱚ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧᱟᱜ ᱩᱛᱩ ᱠᱚᱫᱚ ᱤᱥᱤᱱ ᱠᱚᱢᱯᱞᱤᱴ ᱦᱩᱭ ᱜᱚᱫ ᱟᱠᱟᱱᱟ᱾ ᱱᱚᱛᱮ ᱨᱮᱵᱚᱱ ᱧᱮᱞ ᱮᱫᱟ ᱫᱟᱹᱞ ᱨᱟᱥᱮ ᱦᱩᱭ ᱟᱠᱟᱱᱟ, ᱟᱨ ᱱᱚᱣᱟ ᱫᱷᱟᱨᱮ ᱯᱚᱴᱚᱞ ᱵᱷᱟᱹᱡᱤ ᱦᱩᱭ ᱜᱚᱫ ᱟᱠᱟᱱᱟ᱾ ᱟᱨ ᱫᱟᱠᱟ ᱫᱚ ᱮᱱᱟᱝ ᱧᱚᱜ ᱨᱮᱜᱮ ᱤᱥᱤᱱ ᱦᱩᱭ ᱟᱠᱟᱱᱟ, ᱚᱱᱟ ᱫᱚ ᱠᱚᱢᱯᱞᱤᱴ ᱟᱠᱟᱱᱟ ᱵᱟᱝ᱾ ᱟᱨ ᱱᱤᱛᱚᱜ ᱯᱷᱚᱲᱟᱱᱮᱫ ᱛᱟᱵᱚᱱᱟᱭ᱾ ᱱᱚᱰᱮ ᱯᱚᱴᱚᱞ ᱫᱚ ᱵᱷᱟᱡᱟ ᱩᱛᱟᱹᱨ ᱟᱠᱟᱱᱟ ᱦᱚᱸᱜᱼᱚᱭ, ᱟᱨ ᱫᱟᱹᱞ ᱯᱷᱚᱲᱟᱱᱟᱜ ᱠᱟᱱᱟᱭ, ᱯᱚᱴᱚᱞ ᱵᱷᱟᱡᱟ ᱟᱨ ᱫᱟᱹᱞ ᱨᱟᱥᱮ ᱛᱮᱦᱮᱧ ᱫᱚ ᱦᱟᱸᱜ ᱵᱚᱱ ᱡᱚᱢᱟ᱾ ᱫᱟᱹᱞ ᱨᱟᱥᱮ ᱟᱨ ᱯᱚᱴᱚᱞ ᱵᱷᱟᱡᱟ᱾ ᱵᱚᱛᱚᱨᱚᱜ ᱠᱟᱱᱟᱭᱟ, ᱧᱮᱞ ᱜᱤᱰᱤ ᱠᱟᱢᱟ ᱠᱚ ᱤᱧ ᱞᱮᱠᱟ᱾ ᱜᱚᱰᱟ ᱥᱮᱫ ᱫᱚ ᱦᱤᱡᱩᱜ ᱵᱟᱠᱷᱟᱱ᱾ ᱱᱚᱰᱮ ᱵᱟᱹᱞᱤ ᱞᱮ ᱜᱤᱰᱤᱭᱟᱜ ᱠᱟᱱᱟ, ᱟᱨ ᱞᱚᱥᱚᱫᱚᱜ ᱠᱟᱱ ᱠᱷᱟᱹᱛᱤᱨ ᱱᱚᱰᱮ ᱵᱟᱹᱞᱤ ᱠᱟᱹᱴᱤᱡ ᱞᱮ ᱜᱤᱰᱤᱭᱟᱜ ᱠᱟᱱᱛᱮ ᱱᱩᱠᱩ ᱜᱩᱴᱤ ᱞᱮ ᱵᱟᱪᱷᱟᱣᱮᱫ ᱠᱚᱣᱟ᱾ ᱱᱩᱠᱩ ᱠᱚᱲᱟ ᱠᱚ ᱢᱮᱱᱟᱜ ᱞᱮᱭᱟ ᱡᱷᱚᱛᱚ ᱵᱟᱝ ᱭᱟ᱾ ᱟᱨ ᱛᱮᱦᱮᱧ ᱜᱮ ᱦᱟᱸᱜ ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱠᱮᱢᱮᱨᱟᱢᱮᱱ ᱛᱟᱦᱮᱱ ᱟᱞᱮᱭᱟᱜ ᱵᱚᱞ ᱠᱷᱮᱞᱳᱰ ᱮᱛᱚᱦᱚᱵ ᱛᱟᱞᱮᱭᱟ᱾ ᱵᱚᱞ ᱠᱷᱮᱞᱳᱰ ᱮᱛᱚᱦᱚᱵ ᱛᱟᱞᱮᱭᱟ᱾ ᱱᱚᱜᱼᱚᱭ ᱪᱚᱯ ᱪᱷᱟᱠᱟᱣ ᱦᱩᱭᱩᱜ ᱠᱟᱱᱟ ᱟᱨ ᱜᱚᱲᱚᱢ ᱫᱚ ᱚᱱᱟ ᱫᱷᱟᱨᱮ ᱤᱫᱤᱭᱮᱫ ᱛᱟᱵᱚᱱᱟ, ᱪᱮᱫᱠᱟᱭ ᱞᱟᱸᱫᱟᱭᱮᱫᱟ ᱧᱮᱞ ᱯᱮ᱾ ᱛᱮᱦᱮᱧ ᱫᱚ ᱟᱞᱮ ᱜᱚᱰᱟ ᱨᱮ ᱠᱷᱮᱞᱳᱰ ᱦᱩᱭᱩᱜ ᱠᱟᱱᱟ, ᱟᱞᱮ ᱫᱚ ᱦᱟᱸᱜ ᱠᱚᱢᱤᱴᱤ ᱠᱟᱱᱟᱞᱮ᱾ ᱟᱨ ᱱᱚᱛᱮ ᱠᱤᱪᱷᱩ ᱨᱮᱸᱜᱮᱡ ᱛᱮᱛᱟᱝ ᱥᱟᱺᱜᱤᱧ ᱠᱷᱚᱱᱟᱜ ᱠᱷᱮᱞᱳᱰᱤᱭᱟᱹ ᱵᱚᱭᱦᱟ ᱠᱚᱠᱚ ᱦᱤᱡᱩᱜ ᱛᱟᱵᱚᱱᱟ, ᱚᱱᱟ ᱠᱷᱟᱹᱛᱤᱨ ᱥᱚᱨᱚᱧᱡᱟᱢ ᱠᱚ, ᱟᱨ ᱢᱤᱫᱴᱟᱝ ᱫᱚᱠᱟᱱ ᱞᱮ ᱠᱚᱢᱤᱴᱤ ᱯᱟᱦᱴᱟ ᱠᱷᱚᱱᱟᱜ ᱢᱤᱫᱴᱟᱝ ᱫᱚᱠᱟᱱ ᱞᱮ ᱫᱚᱦᱚ ᱟᱠᱟᱫᱟ᱾ ᱟᱫᱚ ᱱᱚᱰᱮ ᱜᱮ ᱦᱟᱸᱜ ᱪᱚᱯ ᱪᱷᱟᱠᱟᱣ ᱠᱚᱫᱚ ᱦᱟᱸᱜ ᱛᱮᱭᱟᱨ ᱦᱩᱭ ᱟᱠᱟᱱᱟ᱾ ᱟᱨ ᱱᱚᱰᱮ ᱪᱚᱯ ᱨᱮᱱᱟᱜ ᱥᱚᱨᱚᱧᱡᱟᱢ ᱠᱚᱫᱚ ᱦᱚᱸᱜᱼᱚ ᱱᱚᱝᱠᱟ ᱵᱟᱹᱵᱩ ᱜᱤᱫᱽᱨᱟᱹ ᱛᱟᱠᱚ ᱠᱚ ᱱᱚᱣᱟ ᱫᱷᱟᱨᱮ ᱠᱚ ᱛᱮᱭᱟᱨᱮᱫ ᱛᱟᱵᱚᱱᱟ, ᱟᱨ ᱤᱧ ᱫᱚ ᱱᱚᱣᱟ ᱫᱷᱟᱨᱮᱧ ᱪᱷᱟᱠᱟᱣ ᱮᱫᱟ, ᱟᱨ ᱦᱚᱸᱜᱼᱚᱭ ᱜᱚᱲᱚᱢ ᱠᱚᱲᱟ ᱫᱚ ᱦᱟᱸᱜ ᱮ ᱫᱚᱦᱚ ᱠᱟᱫᱮᱭᱟ ᱨᱟᱠᱟᱵ ᱨᱮ᱾ ᱟᱨ ᱤᱧ ᱫᱚ ᱦᱚᱸᱜᱼᱚ ᱱᱚᱣᱟ ᱫᱷᱟᱨᱮ ᱢᱮᱱᱟᱧ ᱛᱟᱵᱚᱱᱟ᱾ ᱱᱩᱭ ᱫᱚ ᱴᱷᱟᱹᱣᱠᱟᱹ ᱠᱟᱭ ᱛᱟᱵᱚᱱ ᱯᱮ, ᱜᱚᱲᱚᱢ ᱠᱚᱲᱟ ᱫᱚᱢᱮ ᱞᱟᱡᱟᱜ ᱠᱟᱱᱟᱭ᱾ ᱧᱮᱧᱟᱢᱚᱜ ᱠᱟᱱᱟᱢ ᱛᱚ? ᱱᱚᱛᱮ ᱠᱟᱹᱴᱤᱡ ᱦᱟᱭ ᱢᱮ, ᱵᱟᱝᱠᱷᱟᱱ ᱫᱚ ᱥᱟᱵᱥᱠᱨᱟᱭᱤᱵ ᱢᱟ ᱠᱚ ᱞᱟᱹᱭᱟ ᱠᱚ᱾ ᱟᱨ ᱠᱷᱮᱞᱳᱰ ᱜᱚᱰᱟ ᱛᱚᱯᱮ ᱧᱮᱞ ᱫᱟᱲᱮᱭᱟᱜ ᱠᱟᱱᱟ, ᱚᱱᱟ ᱠᱚᱨᱮ ᱜᱟᱹᱰᱤ ᱛᱮᱠᱚ ᱫᱚᱦᱚ ᱠᱟᱫᱟ᱾ ᱟᱞᱮ ᱫᱚ ᱱᱚᱣᱟ ᱥᱠᱩᱞ ᱨᱮ ᱦᱟᱸᱜ ᱢᱮᱱᱟᱜ ᱞᱮᱭᱟ᱾